ᱥᱟᱱᱟᱢ ᱠᱷᱚᱱ ᱞᱟᱦᱟᱨᱮ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱨᱮᱜᱮ ᱢᱮᱱᱟᱜ ᱯᱮᱭᱟ᱾ ᱛᱚ ᱦᱮᱸ, ᱪᱟᱞᱟᱣ ᱦᱩᱭᱩᱜ ᱠᱟᱱᱟ ᱰᱟᱠᱛᱚᱨ ᱚᱲᱟᱜ ᱥᱮᱛᱟᱜ ᱥᱮᱛᱟᱜ, ᱵᱟᱹᱵᱩ ᱤᱫᱤ ᱦᱩᱭᱩᱜ ᱠᱟᱱᱟ᱾ ᱛᱚ ᱛᱟᱭ ᱥᱚᱨᱤᱨ ᱠᱷᱟᱨᱟᱯ ᱛᱟᱭ᱾ ᱧᱮᱞᱮᱫ ᱟᱯᱮ ᱟᱹᱞᱤᱧ ᱱᱤᱛᱚᱜ ᱛᱟᱨᱟᱥᱤᱧ ᱵᱮᱲᱟ ᱵᱷᱚᱭᱮᱥ ᱤᱧ ᱮᱢᱮᱫᱼᱟ, ᱜᱩᱞ ᱫᱟᱭ ᱵᱮᱴᱟ᱾ ᱛᱚ ᱫᱤᱫᱤ ᱟᱨ ᱡᱮᱴᱷᱤᱢᱟ ᱵᱟᱡᱟᱨ ᱠᱤᱱ ᱪᱟᱞᱟᱜ ᱠᱟᱱᱟ ᱥᱟᱵᱚᱱ ᱟᱹᱜᱩ᱾ ᱛᱚ ᱤᱧ, ᱵᱮᱴᱟ ᱟᱨ ᱡᱮᱴᱷᱟ ᱞᱮ ᱪᱟᱞᱟᱜ ᱠᱟᱱᱟ ᱰᱟᱠᱛᱚᱨ ᱚᱲᱟᱜ᱾ ᱛᱚ ᱵᱮᱴᱟ ᱦᱟᱸᱜ ᱥᱚᱨᱤᱨ ᱠᱷᱟᱨᱟᱯ ᱵᱚᱞᱛᱮ ᱫᱟᱜ ᱥᱮᱱ ᱤᱧ ᱡᱚᱴᱟᱣ ᱠᱟᱫᱮᱭᱟ ᱟᱨ ᱩᱞᱟᱹᱭᱫᱟᱭ᱾ ᱚᱱᱟ ᱦᱚᱸ ᱛᱮᱦᱮᱧ ᱞᱮᱠᱟᱱ ᱫᱤᱱ ᱨᱮ, ᱛᱮᱦᱮᱧ ᱟᱡ ᱵᱟᱵᱟᱣᱟᱜ ᱡᱚᱱᱢᱚ ᱫᱤᱱ᱾ ᱛᱚ ᱢᱮᱱᱠᱷᱟᱱ ᱪᱤᱠᱟᱹᱭᱟᱢ, ᱱᱚᱣᱟ ᱢᱟ ᱞᱟᱹᱭ ᱠᱟᱛᱮᱫ ᱢᱟ ᱵᱟᱭ ᱦᱤᱡᱩᱜᱼᱟᱭ ᱥᱮ᱾ ᱟᱨ ᱯᱷᱟᱭᱱᱟᱞᱤ ᱰᱟᱠᱛᱚᱨ ᱚᱲᱟᱜ ᱥᱮᱴᱮᱨ ᱦᱩᱭ ᱠᱟᱱᱟ᱾ ᱰᱟᱠᱛᱚᱨ ᱚᱲᱟᱜ ᱨᱮ ᱵᱷᱤᱲ ᱧᱚᱜ ᱢᱮᱱᱟᱜᱼᱟ, ᱛᱚ ᱵᱮᱴᱟ ᱟᱬᱜᱚ ᱠᱮᱫᱮᱭᱟᱹᱧ᱾ ᱦᱮᱢᱮ ᱦᱮᱢᱮ ᱛᱮ ᱛᱤ ᱠᱚ ᱞᱟᱸᱜᱟ ᱩᱛᱟᱹᱨᱮᱱ ᱛᱤᱧᱟᱹ᱾ ᱛᱚ ᱚᱛ ᱨᱮ ᱠᱟᱹᱴᱤᱡ ᱟᱬᱜᱚ ᱠᱮᱫᱮ ᱛᱮ ᱠᱟᱹᱴᱤᱡ ᱟᱡ ᱦᱚᱸ ᱠᱚᱢᱯᱷᱚᱨᱴᱮᱵᱚᱞ ᱵᱩᱡᱷᱟᱹᱣ ᱠᱮᱫᱟᱭ᱾ ᱦᱮᱢᱮ ᱦᱮᱢᱮ ᱛᱮ ᱟᱡ ᱦᱚᱸ ᱵᱤᱨᱚᱠᱛᱚ ᱪᱟᱵᱟᱭᱮᱱᱟᱭ᱾ ᱟᱨ ᱵᱟᱲᱟᱭᱟᱯᱮ, ᱢᱤᱫᱴᱮᱱ ᱜᱤᱫᱽᱨᱟᱹ ᱠᱚ ᱟᱹᱜᱩ ᱞᱮᱫᱮ ᱛᱟᱦᱮᱸᱫ, ᱠᱚᱲᱟ ᱜᱤᱫᱽᱨᱟᱹ᱾ ᱛᱚ ᱯᱨᱚᱪᱩᱨ ᱢᱟᱨᱟᱝ ᱜᱮᱭᱟᱭ, ᱦᱩᱭᱩᱜᱼᱟᱭ 18 ᱜᱟᱱ᱾ ᱛᱚ ᱩᱱᱤ ᱞᱩᱛᱩᱨ ᱯᱟᱹᱴᱤ ᱠᱟᱱᱟᱭ, ᱞᱩᱛᱩᱨ ᱨᱮ ᱯᱳᱸᱪ ᱦᱩᱭ ᱠᱟᱫᱮᱭᱟ᱾ ᱛᱚ ᱠᱚᱴᱷᱤᱱ ᱵᱮᱯᱟᱨ, ᱵᱟᱯᱨᱮ ᱵᱟᱯ! ᱵᱟᱱᱟᱨ ᱞᱩᱛᱩᱨ ᱯᱟᱹᱴᱤ ᱠᱟᱱᱟ, ᱵᱟᱱᱟᱨ ᱞᱩᱛᱩᱨ ᱨᱮᱜᱮ ᱡᱚᱱᱮ ᱞᱮᱠᱟ ᱦᱩᱭ ᱠᱟᱱᱟ ᱟᱨ ᱯᱳᱸᱪ ᱩᱰᱩᱠ ᱟᱠᱟᱱᱟ᱾ ᱟᱨ ᱡᱟᱭᱦᱳᱠ, ᱪᱷᱚᱲᱚ ᱚᱱᱟ ᱫᱚ᱾ ᱟᱨ ᱱᱮᱜᱼᱮ ᱨᱩᱣᱟᱹᱲ ᱦᱩᱭᱩᱜ ᱠᱟᱱᱟ᱾ ᱛᱚ ᱱᱮᱜᱼᱮ ᱵᱮᱴᱟ ᱧᱮᱞᱮ ᱠᱟᱱᱟ ᱯᱮ, ᱵᱮᱴᱟ ᱨᱤᱭᱮᱠᱥᱚᱱ ᱧᱮᱞ ᱯᱮ ᱪᱮᱫ ᱞᱮᱠᱟ, ᱯᱩᱨᱟᱹ ᱞᱟᱸᱫᱟ ᱞᱟᱸᱫᱟ ᱛᱮ ᱦᱮᱡ ᱟᱠᱟᱱᱟᱭ᱾ ᱟᱨ ᱱᱮ ᱟᱛᱨᱟ ᱦᱤᱡᱩᱜ ᱥᱚᱢᱚᱭ ᱥᱟᱱᱛᱤᱱᱚᱜᱚᱨ ᱨᱮ ᱦᱳᱴᱮᱞ ᱨᱮ ᱵᱚᱞᱚ ᱦᱩᱭ ᱠᱟᱱᱟ᱾ ᱛᱚ ᱡᱚᱢ ᱦᱩᱭᱩᱜ ᱠᱟᱱᱟ ᱯᱩᱨᱤ ᱜᱷᱩᱜᱽᱱᱤ᱾ ᱛᱚ ᱤᱱᱟᱹᱜᱮ ᱵᱮᱴᱟ ᱥᱟᱵ ᱟᱠᱟᱫᱟᱭ ᱟᱨ ᱤᱱᱟᱹᱜᱮ ᱡᱚᱢ ᱦᱩᱭᱩᱜ ᱠᱟᱱᱟ ᱫᱩᱲᱩᱵ ᱫᱩᱲᱩᱵ᱾ ᱟᱨ ᱯᱷᱟᱭᱱᱟᱞᱤ ᱚᱲᱟᱜ ᱥᱮᱴᱮᱨ ᱦᱩᱭᱱᱟ᱾ ᱚᱲᱟᱜ ᱥᱮᱴᱮᱨ ᱠᱟᱛᱮᱫ ᱦᱚᱸ ᱵᱮᱴᱟ ᱡᱟᱹᱯᱤᱫ ᱠᱮᱫᱟᱭ, ᱛᱚ ᱚᱱᱟ ᱪᱤᱠᱟᱹ ᱵᱞᱚᱜ ᱵᱟᱝ ᱵᱮᱱᱟᱣ ᱦᱩᱭ ᱠᱟᱱᱟ᱾ ᱛᱚ ᱵᱮᱴᱟ ᱵᱮᱨᱮᱫ ᱟᱠᱟᱱᱟ ᱱᱤᱛᱚᱜ, ᱵᱮᱴᱟ ᱵᱮᱨᱮᱫ ᱠᱟᱛᱮᱫ ᱢᱟᱢ ᱠᱮᱫᱟᱭ᱾ ᱢᱟᱢ ᱠᱮᱫ ᱠᱷᱟᱱ ᱜᱮ ᱩᱞᱟᱹ ᱠᱮᱫᱟᱭ, ᱛᱚ ᱠᱟᱹᱴᱤᱡ ᱤᱧ ᱟᱥᱮᱱ ᱵᱟᱲᱟᱭᱮ ᱠᱟᱱᱟ᱾ ᱩᱞᱟᱹ ᱠᱮᱫ ᱠᱷᱟᱱᱮ ᱠᱟᱹᱴᱤᱡ ᱠᱷᱟᱨᱟᱯ ᱧᱚᱜ ᱵᱩᱡᱷᱟᱹᱣ ᱠᱮᱫᱟᱭ᱾ ᱛᱚ ᱰᱟᱠᱛᱚᱨ ᱨᱟᱱᱮ ᱮᱢ ᱠᱟᱫᱟ, ᱚᱱᱟ ᱠᱚ ᱱᱤᱛᱚᱜ ᱤᱧ ᱡᱚᱢ ᱦᱚᱪᱚᱭ ᱜᱮᱭᱟ᱾ ᱛᱟᱨ ᱞᱟᱦᱟ ᱨᱮᱜᱮ ᱩᱞᱟᱹ ᱠᱮᱫᱟᱭ, ᱛᱚ ᱦᱮᱸ ᱢᱟ ᱦᱮᱡ ᱠᱟᱱᱟᱭ, ᱢᱟ ᱠᱩᱞᱤᱭᱮᱫ ᱞᱤᱧᱟᱭ᱾ ᱛᱚ ᱱᱚᱰᱮ ᱩᱞᱟᱹ ᱠᱮᱫᱟᱭ, ᱱᱩᱱᱟᱹᱜ ᱰᱷᱮᱨ ᱩᱞᱟᱹ ᱠᱮᱫᱟᱭ, ᱢᱟᱱᱮ ᱜᱤᱫᱽᱨᱟᱹ ᱦᱚᱲ ᱩᱞᱟᱹ ᱞᱮᱠᱷᱟᱱ ᱪᱮᱫᱠᱟ ᱠᱷᱟᱨᱟᱯ ᱵᱩᱡᱷᱟᱹᱜᱼᱟ ᱵᱟᱝ ᱦᱮᱸ? ᱛᱚ ᱚᱱᱟ ᱪᱤᱠᱟᱹ ᱠᱚᱞ ᱠᱷᱚᱱᱟᱜ ᱟᱬᱜᱚ ᱜᱮ ᱵᱟᱹᱧ ᱟᱬᱜᱚᱭᱮ ᱠᱟᱱᱟ᱾ ᱟᱨ ᱚᱱᱟ ᱦᱚᱸ ᱛᱮᱦᱮᱧ ᱞᱮᱠᱟᱱ ᱫᱤᱱ ᱨᱮ, ᱟᱡ ᱯᱟᱯᱟᱣᱟᱜ ᱡᱚᱱᱢᱚ ᱫᱤᱱ ᱨᱮ᱾ ᱟᱨ ᱢᱤᱫ ᱦᱚᱲ ᱦᱮᱡ ᱞᱮᱱ ᱛᱟᱦᱮᱸᱫ ᱥᱤᱞᱟᱹᱭ, ᱛᱚ ᱥᱤᱞᱟᱹᱭ ᱠᱮᱫ ᱛᱟᱭᱟᱞᱤᱧ᱾ ᱟᱨ ᱱᱤᱛᱚᱜ ᱫᱚ ᱜᱷᱩᱨᱩ ᱜᱷᱩᱨᱩᱭ ᱫᱟᱞᱤᱧ᱾ ᱟᱹᱰᱤ ᱫᱩᱠ ᱵᱩᱡᱷᱟᱹᱜ ᱠᱟᱱᱟ ᱡᱮ ᱛᱮᱦᱮᱧ ᱞᱮᱠᱟᱱ ᱫᱤᱱ ᱨᱮ ᱵᱮᱴᱟ ᱥᱚᱨᱤᱨ ᱠᱷᱟᱨᱟᱯ ᱮᱱᱟ᱾ ᱮᱱᱠᱷᱟᱱ ᱪᱤᱠᱟᱹᱭᱟᱢ, ᱪᱟᱸᱫᱳ ᱵᱚᱸᱜᱟ ᱪᱮᱫ ᱞᱤᱠᱷᱚᱱ ᱠᱚᱭ ᱚᱞ ᱠᱟᱫᱟ, ᱪᱟᱸᱫᱳ ᱵᱚᱸᱜᱟ ᱜᱮ ᱵᱟᱲᱟᱭᱟ᱾ ᱴᱩᱠᱩᱨ ᱴᱩᱠᱩᱨ ᱧᱮᱞᱮ ᱛᱤᱧ ᱯᱮ ᱜᱤᱫᱽᱨᱟᱹ ᱵᱩᱥᱟᱹᱜ, ᱪᱩᱠᱟᱹᱭᱮᱫ ᱛᱤᱧᱟᱭ᱾ ᱠᱟᱹᱡ ᱨᱟᱱ ᱡᱚᱢ ᱛᱮ ᱠᱟᱹᱡ ᱵᱷᱟᱜᱮ ᱵᱩᱡᱷᱟᱹᱣ ᱠᱟᱫᱟᱭ ᱛᱚ, ᱛᱚ ᱴᱩᱠᱩᱨ ᱴᱩᱠᱩᱨ ᱚᱱᱟ ᱠᱚᱨᱮ ᱫᱟᱬᱟ ᱵᱟᱲᱟᱭ ᱫᱟᱭ, ᱱᱚᱣᱟ ᱠᱚᱨᱮ᱾ ᱟᱨ ᱚᱱᱟ ᱰᱷᱚᱲᱟ ᱨᱮ ᱦᱩᱸᱡᱟᱹᱝ ᱞᱮᱱ ᱛᱤᱧᱟᱹᱭ, ᱛᱚ ᱛᱷᱤᱨ ᱠᱟᱱᱟᱭ, ᱨᱟᱜ ᱦᱚᱸ ᱵᱟᱭ ᱨᱟᱜ ᱮᱫᱟ᱾ ᱛᱚ ᱛᱤᱱᱟᱹᱜ ᱵᱮᱥ ᱜᱤᱫᱽᱨᱟᱹ ᱛᱤᱧ, ᱨᱩᱣᱟᱹᱜ ᱠᱟᱱ ᱨᱮᱦᱚᱸᱭ ᱠᱷᱮᱞ ᱵᱟᱲᱟᱭᱮᱫ ᱜᱮᱭᱟᱭ, ᱧᱮᱞᱮ ᱠᱟᱱᱟ ᱯᱮ᱾ ᱟᱫᱚ ᱵᱟᱱᱟ ᱦᱚᱲ ᱛᱮ ᱜᱷᱩᱨᱩ ᱜᱷᱩᱨᱩᱭ ᱫᱟᱞᱤᱧ, ᱧᱮᱞ ᱞᱤᱧ ᱯᱮ᱾ ᱠᱟᱹᱴᱤᱡ ᱵᱮᱥ ᱵᱩᱡᱷᱟᱹᱣ ᱮᱫᱟᱭ ᱱᱤᱛᱚᱜ ᱫᱚ, ᱜᱩᱨᱩ ᱜᱩᱨᱩ᱾ ᱵᱮᱴᱟ ᱨᱮ, ᱯᱟᱯᱟ᱾ ᱵᱟᱭ ᱠᱚᱭᱚᱜᱟ, ᱵᱟᱢ ᱠᱚᱭᱚᱜᱟ? I hope ᱡᱩᱫᱤ ᱱᱚᱣᱟ ᱦᱩᱰᱤᱧ ᱥᱟᱺᱦᱤᱡ ᱵᱞᱚᱜ ᱠᱩᱥᱤᱭᱟᱜ ᱠᱷᱟᱱ ᱯᱮ, ᱪᱤᱠᱟᱹᱭᱟᱯᱮ? ᱵᱟᱲᱟᱭ ᱜᱮᱭᱟ ᱯᱮ, ᱞᱟᱭᱤᱠ, ᱥᱮᱭᱟᱨ ᱟᱨ ᱥᱟᱵᱥᱠᱨᱟᱭᱤᱵ ᱱᱤᱦᱟᱹᱛ ᱜᱮ ᱠᱚᱨᱟᱣ ᱠᱟᱜ ᱛᱟᱵᱚᱱ ᱯᱮ᱾ ᱧᱟᱯᱟᱢ ᱟᱵᱚᱱ ᱱᱮᱠᱥᱴ ᱵᱞᱚᱜ ᱨᱮ᱾ ᱵᱟᱭ ᱵᱟᱭ᱾